ᱱᱚᱜᱼᱚ ᱱᱚᱣᱟ ᱯᱷᱮᱱᱥᱤ ᱫᱚ ᱱᱟᱣᱟ ᱱᱟᱹᱠᱤᱱ ᱠᱤᱱ ᱥᱟᱵ ᱟᱠᱟᱫ ᱫᱚ, ᱱᱚᱣᱟ ᱛᱟᱵᱚᱱ 60 ᱴᱟᱠᱟ ᱠᱤᱞᱳ ᱱᱟᱦᱟᱜ ᱞᱟᱹᱭᱮᱫᱼᱟ ᱱᱟᱦᱟᱜ ᱠᱚ᱾ ᱱᱩᱠᱩ ᱵᱤᱴᱤ ᱛᱟᱠᱚ ᱢᱟᱥᱮ ᱪᱟᱠᱷᱟᱭ ᱯᱮ ᱵᱤᱴᱤ ᱢᱟᱥᱮ, ᱦᱮᱲᱮᱢᱟ ᱪᱮ ᱵᱟᱝᱜᱮ? ᱵᱤᱴᱤ ᱛᱮ ᱮᱜᱟ, ᱯᱟᱲᱦᱟᱭ ᱜᱮ᱾ ᱦᱮᱸ, ᱧᱚᱜᱟ ᱵᱚᱱ, ᱪᱮᱫ ᱞᱮᱠᱟ ᱵᱩᱡᱷᱟᱹᱜ ᱠᱟᱱᱟ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱟᱯᱮ ᱠᱚ ᱞᱟᱹᱜᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱱᱤᱛᱚᱜ ᱥᱮᱱ ᱦᱩᱭᱩᱜ ᱠᱟᱱᱟ ᱡᱟᱦᱟᱸ ᱪᱮ ᱵᱚᱦᱚᱲᱫᱟ, ᱵᱟᱰᱟᱭ ᱟᱠᱟᱫ ᱜᱮᱭᱟ ᱵᱚᱱ ᱛᱮᱦᱮᱧ ᱢᱟ ᱱᱟᱦᱟᱜ ᱥᱟᱠᱨᱟᱛ ᱯᱚᱨᱚᱵᱽ ᱦᱟᱴ ᱠᱟᱱᱟ ᱛᱟᱵᱚᱱ ᱵᱚᱦᱚᱲᱫᱟ᱾ ᱛᱚ ᱚᱸᱰᱮ ᱜᱮ ᱱᱟᱦᱟᱜ ᱵᱚᱱ ᱥᱮᱱᱚᱜ ᱠᱟᱱᱟ, ᱧᱮᱞᱟᱵᱚᱱ ᱚᱠᱟ ᱞᱮᱠᱟ ᱦᱟᱴ ᱵᱟᱡᱟᱨ ᱠᱚ ᱞᱟᱜᱟᱜ ᱠᱟᱱᱟ, ᱥᱟᱶᱛᱮ ᱚᱠᱟ ᱞᱮᱠᱟᱱᱟᱜ ᱵᱷᱤᱲ ᱠᱚ ᱱᱤᱭᱟᱹ ᱫᱷᱟᱣ ᱱᱚᱣᱟ 2026 ᱨᱮ᱾ ᱟᱨ ᱟᱹᱰᱤ ᱥᱮᱴᱮᱨ ᱩᱛᱟᱹᱨ ᱟᱠᱟᱱ ᱜᱮᱭᱟ ᱛᱟᱵᱚᱱ ᱡᱟᱦᱟᱸ ᱪᱮ ᱱᱚᱣᱟ ᱥᱟᱠᱨᱟᱛ ᱯᱚᱨᱚᱵᱽ ᱫᱚ᱾ ᱛᱚ ᱚᱱᱟ ᱤᱫᱤ ᱠᱟᱛᱮ ᱜᱮ ᱱᱟᱦᱟᱜ ᱦᱟᱴ ᱵᱟᱡᱟᱨ ᱠᱚ ᱚᱠᱟ ᱞᱮᱠᱟᱱᱟᱜ ᱞᱟᱜᱟᱜ ᱠᱟᱱᱟ, ᱧᱮᱞᱟᱵᱚᱱ ᱱᱚᱣᱟ ᱛᱮᱦᱮᱧᱟᱜ ᱵᱷᱤᱰᱤᱭᱳ ᱨᱮᱫᱚ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱦᱟᱴ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱯᱮ ᱧᱮᱞ ᱫᱟᱲᱮᱭᱟᱜ ᱠᱟᱱᱟ ᱛᱟᱵᱚᱱ, ᱟᱹᱰᱤ ᱱᱟᱦᱟᱜ ᱱᱟᱛᱮ ᱠᱷᱚᱱ ᱜᱮ ᱱᱟᱦᱟᱜ ᱜᱟᱹᱰᱤ ᱠᱚ ᱱᱟᱦᱟᱜ ᱠᱚ ᱛᱤᱸᱜᱩ ᱟᱠᱟᱫᱼᱟ᱾ ᱟᱨ ᱱᱚᱜᱼᱚ ᱱᱚᱝᱠᱟ ᱛᱟᱵᱚᱱ ᱱᱚᱣᱟ ᱠᱚᱨᱮ ᱦᱚᱸ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱵᱟᱨ ᱥᱟᱭᱤᱰ ᱨᱮ ᱛᱟᱵᱚᱱ ᱯᱩᱨᱟᱹ ᱧᱮᱞ ᱠᱚᱯᱮ ᱛᱟᱵᱚᱱ᱾ ᱵᱷᱤᱲ ᱪᱮᱫ ᱞᱮᱠᱟ ᱧᱮᱞ ᱯᱮ᱾ ᱱᱤᱛᱚᱜ ᱴᱟᱭᱤᱢ ᱥᱟᱰᱮ ᱠᱟᱱᱟ 1ᱴᱟ, ᱟᱨ ᱵᱷᱤᱲ ᱫᱚ ᱱᱚᱜᱼᱚᱭ ᱱᱚᱝᱠᱟ ᱱᱚᱰᱮ ᱵᱚᱥ ᱥᱴᱮᱱᱰ ᱴᱷᱮᱱ᱾ ᱱᱟᱛᱮ ᱦᱚᱸ ᱯᱩᱨᱟᱹ ᱵᱷᱤᱲ ᱜᱮ᱾ ᱯᱩᱨᱟᱹ ᱱᱚᱜᱼᱚ ᱱᱚᱣᱟ ᱥᱟᱭᱤᱰ ᱠᱚᱨᱮ ᱯᱩᱨᱟᱹ ᱠᱚ ᱫᱚᱠᱟᱱ ᱟᱠᱟᱫ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱡᱩᱛᱟ ᱪᱟᱯᱯᱚᱞ ᱱᱚᱜᱼᱚᱭ ᱱᱚᱣᱟ ᱠᱚ᱾ ᱵᱟᱱᱟᱨ ᱥᱟᱭᱤᱰ, ᱱᱚᱣᱟ ᱥᱟᱭᱤᱰ ᱦᱚᱸ ᱚᱱᱠᱟ ᱜᱮ᱾ ᱯᱩᱨᱟᱹ ᱱᱚᱣᱟ ᱥᱟᱭᱤᱰ ᱠᱚᱛᱮ ᱛᱟᱵᱚᱱ ᱯᱩᱨᱟᱹ ᱱᱚᱣᱟ ᱩᱭᱩ ᱠᱚ ᱯᱩᱨᱟᱹ ᱠᱚ ᱟᱹᱠᱷᱨᱤᱧᱮᱜᱼᱟ᱾ ᱱᱚᱜᱼᱚ ᱱᱚᱣᱟ ᱠᱚᱨᱮ ᱴᱩᱯᱤ ᱠᱚ ᱟᱹᱰᱤ ᱪᱮᱦᱨᱟ᱾ ᱨᱮᱭᱟᱲ ᱫᱤᱱ ᱠᱟᱱᱟ ᱥᱮ, ᱚᱱᱟ ᱠᱚᱨᱮ᱾ ᱯᱩᱨᱟᱹ ᱛᱟᱵᱚ ᱱᱚᱜᱼᱚ ᱱᱚᱣᱟ ᱠᱚᱨᱮ ᱵᱷᱤᱲ, ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ ᱱᱚᱰᱮ᱾ ᱜᱩᱡᱩᱜ ᱯᱩᱴᱩ ᱱᱚᱰᱮ ᱯᱩᱨᱟᱹ ᱠᱚ ᱵᱚᱞᱚᱱ ᱠᱟᱱᱟ, ᱱᱚᱰᱮ ᱵᱟᱠᱚ ᱥᱟᱵ ᱴᱷᱤᱠᱚᱜ ᱠᱟᱱᱟ᱾ ᱛᱮᱦᱮᱧ ᱫᱚ ᱱᱚᱝᱠᱟ ᱜᱮ, ᱢᱟᱱᱮ ᱚᱰᱚᱠ ᱵᱚᱞᱚ ᱦᱚᱸ ᱢᱩᱥᱠᱤᱞ ᱜᱚᱫᱚᱜᱼᱟ᱾ ᱟᱨ ᱛᱮᱦᱮᱧ ᱞᱮᱠᱟᱱ ᱫᱤᱱ ᱨᱮᱫᱚ ᱠᱟᱹᱴᱤᱡ ᱥᱟᱵᱫᱷᱟᱱ ᱫᱷᱟᱨᱟ ᱛᱮᱜᱮ ᱛᱟᱦᱮᱱ ᱢᱟ᱾ ᱢᱟᱱᱮ ᱵᱟᱨᱟᱵᱟᱨ ᱫᱚ ᱠᱟᱹᱴᱤᱡ ᱡᱟᱦᱟᱸ ᱛᱤᱱᱟᱹᱜ ᱜᱮ ᱴᱟᱠᱟ ᱯᱩᱭᱥᱟᱹ ᱠᱚᱵᱚ ᱟᱹᱜᱩ ᱠᱟᱜᱼᱟ, ᱢᱟᱱᱮ ᱯᱩᱨᱟᱹ ᱤᱭᱟᱹ ᱠᱚᱨᱮ ᱜᱮ ᱫᱚᱦᱚ ᱠᱟᱜ ᱢᱟ, ᱟᱨ ᱵᱟᱠᱷᱟᱱ ᱫᱚ ᱱᱟᱜ ᱚᱱᱠᱟ ᱠᱚ ᱛᱟᱦᱮᱱᱟᱠᱚ, ᱢᱟᱱᱮ ᱯᱚᱠᱮᱴ ᱠᱚ ᱢᱟᱨᱟᱣᱟ ᱛᱟᱵᱚᱱ, ᱵᱮᱠᱟᱨ ᱵᱮᱠᱟᱨ ᱛᱮ ᱯᱩᱭᱥᱟᱹ ᱠᱚ ᱟᱫᱚᱜᱼᱟ ᱵᱟᱝᱠᱷᱟᱱ᱾ ᱟᱹᱰᱤ ᱥᱚᱠᱛᱚ ᱵᱷᱤᱲ᱾ ᱚᱱᱟ ᱱᱚᱛᱮ ᱦᱚᱸ ᱟᱵᱚ ᱦᱚᱸ ᱠᱟᱹᱴᱤᱡ ᱵᱚ ᱵᱚᱞᱚ ᱧᱚᱜᱚᱜᱼᱟ, ᱧᱮᱞ ᱧᱚᱜᱟ ᱵᱚ ᱪᱮᱫ ᱞᱮᱠᱟ ᱱᱚᱰᱮ ᱠᱷᱚᱱ ᱧᱮᱞᱚᱜ ᱠᱟᱱᱟ᱾ ᱱᱚᱜᱼᱚ ᱱᱟ ᱢᱮᱱ ᱨᱳᱰ ᱠᱷᱚᱱ ᱛᱟᱵᱚᱱᱟ ᱢᱤᱫᱴᱟᱝ ᱦᱚᱨ ᱠᱚᱱᱮᱠᱴ ᱟᱠᱟᱱᱟ ᱥᱚᱨᱴᱠᱟᱴ ᱫᱷᱟᱨᱟ ᱛᱮ, ᱱᱚᱝᱠᱟ ᱛᱮ ᱱᱟᱜ ᱟᱹᱰᱤ ᱞᱚᱜᱮ ᱥᱮᱴᱮᱨᱟ ᱛᱟᱵᱚᱱ᱾ ᱡᱟᱦᱟᱸ ᱪᱮ ᱱᱚᱛᱮ ᱨᱮᱱᱟᱜ ᱛᱟᱵᱚᱱ ᱦᱟᱴ ᱠᱚ ᱞᱟᱜᱟᱣ ᱠᱚᱜᱼᱟ, ᱛᱚ ᱮᱱᱠᱷᱟᱱ ᱱᱚᱝᱠᱟᱛᱮ ᱟᱹᱰᱤ ᱪᱮᱦᱨᱟ ᱱᱟᱜ ᱠᱚ ᱟᱬᱜᱚᱱᱟ᱾ ᱛᱚ ᱛᱮᱦᱮᱧ ᱫᱚ ᱱᱟᱜ ᱛᱟᱵᱚᱱ ᱯᱩᱨᱟᱹ ᱵᱷᱤᱲ ᱜᱮᱭᱟ, ᱚᱱᱟ ᱠᱷᱟᱹᱛᱤᱨ ᱱᱚᱜᱼᱚᱭ ᱱᱚᱝᱠᱟ ᱛᱮᱦᱮᱧ ᱞᱮᱠᱟᱱ ᱫᱤᱱ ᱨᱮᱫᱚ ᱟᱬᱜᱚ ᱨᱟᱠᱟᱵ ᱫᱚ ᱱᱟᱜ ᱦᱩᱭᱩᱜ ᱠᱟᱱᱟ᱾ ᱯᱩᱨᱟᱹ ᱱᱚᱰᱮ ᱦᱚᱸ ᱯᱩᱨᱟᱹ ᱢᱟᱱᱮ ᱡᱟᱢ ᱩᱛᱟᱹᱨᱚᱜ ᱠᱟᱱᱟ, ᱯᱟᱦᱪᱚ ᱞᱮᱠᱟ ᱱᱟᱜ ᱠᱚ ᱛᱮᱭᱟᱨ ᱟᱠᱟᱫᱼᱟ ᱥᱮ᱾ ᱱᱚᱰᱮ ᱤᱱᱟᱹ ᱡᱟᱭᱜᱟ ᱨᱮ ᱡᱟᱦᱟᱸ ᱛᱤᱱᱟᱹᱜ ᱮᱢ ᱥᱟᱵᱟ ᱤᱱᱟᱹᱜ ᱜᱮ, ᱚᱱᱟ ᱞᱟᱹᱜᱤᱫ ᱱᱚᱜᱼᱚᱭ ᱱᱚᱝᱠᱟ ᱚᱱᱟ ᱜᱩᱡᱩ ᱯᱩᱴᱩ ᱫᱷᱟᱨᱟ ᱜᱮ ᱱᱟᱜ ᱠᱚ ᱟᱬᱜᱚ ᱨᱟᱠᱟᱵ ᱠᱟᱱᱟ᱾ ᱟᱨ ᱚᱱᱛᱮ ᱫᱚ ᱱᱟᱜ ᱱᱚᱜᱼᱚᱭ ᱱᱚᱝᱠᱟ ᱪᱮᱛᱟᱱ ᱠᱷᱚᱱ ᱫᱚ ᱧᱮᱞᱚᱜ ᱠᱟᱱᱟ, ᱧᱮᱞ ᱧᱚᱜ ᱯᱮ ᱱᱮᱥᱟᱜ ᱱᱚᱣᱟ ᱵᱚᱦᱚᱲᱫᱟ ᱦᱟᱴ ᱫᱚ᱾ ᱱᱚᱛᱮ ᱨᱮᱫᱚ ᱱᱟᱜ ᱦᱟᱴᱟᱜ ᱠᱷᱟᱹᱧᱪᱤ ᱠᱚ ᱱᱟᱜ ᱫᱚᱠᱟᱱᱟ, ᱟᱨ ᱦᱟᱱᱛᱮ ᱥᱟᱭᱤᱰ ᱨᱮᱫᱚ ᱱᱟᱜ ᱯᱚᱱᱤ ᱯᱚᱨᱤᱵᱟᱨ ᱠᱚ ᱩᱛᱩ ᱵᱩᱞᱩᱝ ᱠᱚ, ᱟᱨ ᱱᱚᱝᱠᱟ ᱫᱚ ᱱᱟᱜ ᱞᱩᱜᱽᱲᱤ ᱦᱟᱴ ᱛᱟᱵᱚᱱ᱾ ᱟᱨ ᱦᱟᱱᱮ ᱦᱟᱱᱛᱮ ᱨᱮᱫᱚ ᱚᱱᱠᱟᱜᱮ ᱥᱟᱥᱟᱝ ᱢᱚᱥᱞᱟ ᱠᱚ, ᱟᱹᱞᱩ ᱯᱟᱹᱞᱩ, ᱯᱮᱸᱭᱟᱡᱽ ᱠᱚ, ᱱᱚᱛᱮ ᱫᱚ ᱱᱚᱣᱟ ᱠᱚᱨᱮ ᱫᱚ ᱱᱟᱜ ᱚᱱᱠᱟᱜᱮ ᱢᱮᱱᱟᱜ ᱟᱠᱟᱫᱟ, ᱛᱷᱟᱹᱨᱤ ᱵᱟᱹᱴᱤ ᱜᱤᱱᱟᱹ ᱠᱚ ᱱᱚᱝᱠᱟ ᱫᱷᱟᱨᱮ ᱫᱷᱟᱨᱮ ᱛᱮ ᱚᱱᱠᱟᱜᱮ ᱟᱹᱰᱤᱜᱟᱱ ᱢᱮᱱᱟᱜ ᱟᱠᱟᱫᱟ᱾ ᱚᱱᱟ ᱠᱚᱨᱮ ᱟᱭᱢᱟ ᱞᱮᱠᱟᱱᱟᱜ ᱠᱚᱜᱮ ᱱᱟᱜ ᱠᱚ ᱟᱹᱜᱩ ᱥᱮᱴᱮᱨ ᱟᱠᱟᱫᱼᱟ᱾ ᱚᱱᱛᱮ ᱠᱷᱚᱱᱟᱜ ᱵᱚ ᱥᱮᱱᱚᱜᱼᱟ᱾ ᱟᱨ ᱱᱚᱰᱮ ᱢᱟ ᱱᱚᱜᱼᱚᱭ ᱱᱚᱝᱠᱟ ᱵᱷᱤᱲ ᱫᱚ ᱱᱚᱝᱠᱟ ᱟᱹᱰᱤ ᱵᱷᱮᱜᱟᱨ, ᱧᱮᱞ ᱧᱚᱜ ᱯᱮ᱾ ᱧᱮᱞᱮᱫ ᱠᱚᱜᱮᱭᱟ ᱯᱮ, ᱩᱱᱠᱩ ᱫᱤᱯᱤᱞ ᱟᱛᱮ ᱱᱟᱜ ᱚᱱᱮ ᱚᱱᱠᱟ ᱠᱚ ᱨᱟᱠᱟᱵ ᱠᱟᱱᱟ᱾ ᱪᱮᱠᱟᱭᱟᱢ, ᱥᱚᱨᱴᱠᱟᱴ ᱛᱮᱜᱮ ᱚᱰᱚᱠ ᱥᱟᱱᱟᱣᱟ᱾ ᱟᱨ ᱚᱱᱠᱟᱛᱮ ᱛᱟᱵᱚᱱ ᱦᱚᱨ ᱢᱮᱱᱟᱜ ᱟᱠᱟᱫᱟ, ᱚᱱᱠᱟᱛᱮ ᱦᱟᱱᱮ ᱦᱟᱱᱠᱟᱛᱮ ᱚᱰᱚᱠ ᱦᱩᱭᱩᱜᱼᱟ, ᱟᱨᱦᱚᱸ ᱦᱟᱱᱛᱮ᱾ ᱯᱮ ᱧᱮᱞᱮᱫ ᱜᱮᱭᱟ ᱛᱟᱵᱚᱱ ᱱᱚᱜᱼᱚᱭ ᱱᱚᱝᱠᱟ ᱵᱷᱤᱲ᱾ ᱛᱚ ᱫᱮᱞᱟ ᱟᱵᱚ ᱫᱚ ᱱᱤᱛᱚᱜ ᱫᱚ ᱦᱟᱸᱜ ᱚᱰᱚᱠ ᱨᱩᱣᱟᱹᱲᱚᱜᱼᱟ ᱵᱚᱱ᱾ ᱱᱤᱛᱚᱜ ᱫᱚ ᱱᱩᱠᱩ ᱠᱚᱫᱚ ᱦᱟᱸᱜ ᱱᱚᱝᱠᱟ ᱛᱮᱜᱮ ᱱᱟᱜ ᱠᱚ ᱥᱮᱱᱚᱜ ᱠᱟᱱᱟ ᱫᱤᱥᱚᱢ ᱦᱚᱲ ᱠᱚᱫᱚ᱾ ᱟᱵᱚ ᱫᱚ ᱱᱟᱜ ᱦᱟᱱᱠᱟᱛᱮ ᱵᱚ ᱟᱹᱪᱩᱨᱚᱜᱼᱟ, ᱧᱮᱞᱟᱵᱚ ᱚᱱᱠᱟᱛᱮ ᱪᱮᱫ ᱞᱮᱠᱟ ᱵᱷᱤᱲ᱾ ᱟᱨ ᱱᱚᱰᱮ ᱢᱟ ᱱᱟᱜ ᱢᱮᱱ ᱨᱳᱰ ᱠᱟᱱᱟ, ᱱᱟᱛᱮ ᱢᱟ ᱱᱟᱜ ᱱᱚᱜᱼᱚ ᱱᱟ ᱠᱚᱨᱮ ᱯᱩᱨᱟᱹ ᱠᱚ ᱦᱟᱛᱟᱣᱮᱫᱼᱟ, ᱧᱮᱞ ᱧᱚᱜ ᱠᱚᱯᱮ ᱱᱩᱠᱩ ᱵᱤᱴᱤ ᱛᱟᱠᱚ ᱠᱚ᱾ ᱪᱷᱩᱴᱟᱹᱣ ᱠᱟᱱᱟ ᱱᱚᱣᱟ ᱠᱚᱨᱮ᱾ 100 ᱴᱟᱠᱟ ᱯᱷᱤᱠᱥ ᱨᱮᱴ, ᱧᱮᱞ ᱧᱚᱜ ᱯᱮ ᱛᱟᱵᱚᱱ, ᱯᱩᱨᱟᱹ 100 ᱴᱟᱠᱟ ᱥᱟᱢᱟᱱ ᱠᱟᱱᱟ ᱱᱚᱰᱮ ᱫᱚ᱾ 100 ᱴᱟᱠᱟ, 100 ᱴᱟᱠᱟ ᱡᱚᱛᱚ᱾ ᱱᱚᱣᱟ ᱠᱚ ᱡᱚᱛᱚ 100 ᱨᱩᱯᱤᱭᱟ᱾ 100 ᱨᱩᱯᱤᱭᱟ᱾ ᱠᱚᱲᱟ ᱦᱚᱸ ᱠᱩᱲᱤᱭᱟᱜ ᱦᱚᱸ 100 ᱴᱟᱠᱟ᱾ ᱠᱩᱞᱤ ᱜᱮ ᱵᱟᱭ ᱦᱩᱭᱩᱜᱼᱟ, ᱰᱟᱭᱨᱮᱠᱴ ᱚᱞ ᱧᱮᱞ ᱯᱮ ᱟᱨ ᱦᱟᱛᱟᱣ ᱯᱮ᱾ ᱯᱩᱨᱟᱹ ᱱᱚᱣᱟ ᱠᱚᱨᱮ ᱦᱟᱱᱮ ᱦᱟᱱᱛᱮ ᱫᱚ᱾ ᱟᱨ ᱱᱚᱜᱼᱚ ᱱᱚᱝᱠᱟ ᱛᱮ ᱛᱟᱵᱚᱱ ᱟᱨ ᱢᱤᱫᱴᱟᱝ ᱦᱚᱨ ᱫᱚ ᱱᱚᱝᱠᱟ ᱛᱮ ᱱᱟᱜ ᱵᱚᱞᱚ ᱦᱩᱭᱩᱜᱼᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ ᱵᱷᱤᱲ ᱪᱮᱫ ᱞᱮᱠᱟ, ᱟᱹᱰᱤ ᱥᱚᱠᱛᱚ ᱱᱚᱛᱮ ᱦᱚᱸ᱾ ᱱᱚᱛᱮ ᱦᱚᱸ ᱱᱟᱜ ᱵᱚ ᱵᱚᱞᱚᱱᱟ᱾ ᱚᱱᱟ ᱠᱚᱨᱮ ᱦᱚᱸ ᱱᱟᱜ ᱠᱚ ᱫᱚᱠᱟᱱ ᱟᱠᱟᱫ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱞᱩᱜᱽᱲᱤ ᱠᱚ, ᱜᱩᱲ ᱠᱚ, ᱟᱭᱴᱮᱢ ᱟᱭᱴᱮᱢ ᱱᱟᱜ, ᱠᱷᱟᱹᱡᱟᱹᱲᱤ ᱠᱚ ᱧᱮᱞ ᱧᱚᱜ ᱯᱮ᱾ ᱟᱨ ᱦᱟᱱᱛᱮ ᱨᱮ ᱠᱷᱟᱱ ᱫᱚ ᱦᱟᱱᱮ ᱰᱨᱮᱥ ᱠᱚ ᱢᱮᱱᱟᱜ ᱟᱠᱟᱫᱼᱟ᱾ ᱟᱠᱚ ᱠᱟᱱ ᱜᱮᱭᱟ ᱠᱚ ᱯᱟᱞᱮᱱ᱾ ᱱᱚᱛᱮ ᱨᱮ ᱠᱷᱟᱱ ᱰᱨᱮᱥ ᱟᱨ ᱱᱚᱛᱮ ᱨᱮ ᱠᱷᱟᱱ ᱫᱚ ᱱᱚᱜᱼᱚᱭ ᱱᱚᱣᱟ ᱜᱩᱲ, ᱥᱩᱱᱩᱢ, ᱦᱮᱱᱚ ᱛᱮᱱᱚ ᱟᱹᱰᱤ ᱜᱟᱱ᱾ ᱧᱮᱞ ᱫᱟᱲᱮᱭᱟᱜ ᱠᱟᱱᱟ ᱵᱷᱤᱲ ᱪᱮᱫ ᱞᱮᱠᱟ, ᱵᱚᱦᱚᱜ ᱜᱮ ᱧᱮᱞᱚᱜ ᱠᱟᱱᱟ ᱛᱟᱵᱚᱱ᱾ ᱯᱩᱨᱟᱹ ᱵᱚᱦᱚᱜ ᱜᱮ ᱧᱮᱞᱚᱜ ᱠᱟᱱᱟ, ᱯᱩᱨᱟᱹ ᱡᱟᱢ ᱩᱛᱟᱹᱨᱚᱜ ᱠᱟᱱᱟ᱾ ᱟᱹᱰᱤ ᱟᱹᱰᱤ ᱥᱚᱠᱛᱚ ᱵᱷᱤᱲ, ᱱᱚᱝᱠᱟ ᱛᱮ ᱧᱮᱞ ᱫᱟᱲᱮᱭᱟᱜ ᱠᱟᱱ ᱜᱮᱭᱟ ᱯᱮ᱾ ᱛᱟᱲᱟᱢ ᱦᱚᱸ ᱯᱩᱨᱟᱹ ᱢᱩᱥᱠᱤᱞ ᱩᱛᱟᱹᱨᱚᱜ ᱠᱟᱱᱟ ᱠᱚ᱾ ᱟᱨ ᱱᱚᱛᱮ ᱫᱚ ᱱᱚᱜᱼᱚ ᱱᱚᱝᱠᱟ, ᱱᱚᱛᱮ ᱦᱚᱸ ᱦᱚᱲ ᱫᱚ ᱜᱚᱴᱟ ᱜᱮ᱾ ᱚᱱᱠᱟ ᱛᱮᱜᱮ ᱯᱟᱨᱚᱢ ᱛᱟᱵᱚᱱᱟ᱾ ᱧᱮᱞᱮᱫ ᱠᱚᱜᱮᱭᱟ ᱯᱮ ᱱᱚᱜᱼᱚᱭ ᱱᱚᱝᱠᱟ᱾ ᱟᱹᱰᱤ ᱱᱚᱛᱮ ᱫᱚ ᱥᱮᱱᱚᱜ ᱠᱟᱱᱟ᱾ ᱛᱷᱟᱹᱨᱤ ᱵᱟᱹᱴᱤ ᱱᱚᱜᱼᱚ ᱱᱚᱝᱠᱟ ᱛᱟᱵᱚᱱ ᱯᱟᱹᱭᱞᱟᱹ ᱠᱚ ᱮᱢ ᱟᱵᱚᱱᱟ᱾ ᱱᱚᱝᱠᱟᱛᱮ ᱫᱚ ᱛᱟᱵᱚᱱ ᱦᱟᱸᱜ ᱡᱟᱦᱟᱸ ᱥᱮ ᱰᱮᱠᱪᱤ ᱯᱷᱮᱠᱪᱤ, ᱱᱚᱜᱼᱚ ᱱᱚᱣᱟ ᱜᱷᱟᱜᱽᱨᱟ ᱫᱚᱠᱟᱱ ᱠᱟᱱᱟ ᱦᱟᱸᱜ ᱛᱟᱵᱚᱱ, ᱱᱚᱝᱠᱟ ᱛᱮᱫᱚ ᱢᱮᱱᱟᱜ ᱟᱠᱟᱜᱼᱟ᱾ ᱟᱹᱰᱤ ᱜᱟᱱ ᱜᱮ ᱱᱟᱦᱟᱜ ᱠᱚ ᱟᱹᱜᱩ ᱟᱠᱟᱫ, ᱚᱱᱠᱟ ᱫᱚ ᱡᱚᱛᱚ ᱫᱷᱟᱣ ᱜᱮ ᱞᱟᱜᱟᱣ ᱠᱚᱜᱼᱟ, ᱟᱨ ᱱᱤᱭᱟᱹ ᱫᱷᱟᱣ ᱚᱱᱠᱟ ᱜᱮ ᱞᱟᱜᱟᱣ ᱠᱟᱱᱟ᱾ ᱱᱚᱜᱼᱚᱭ ᱱᱚᱛᱮ ᱠᱚᱦᱚᱸ ᱚᱱᱠᱟ ᱜᱮ, ᱚᱱᱛᱮ ᱠᱚᱦᱚᱸ᱾ ᱟᱵᱚ ᱫᱚ ᱱᱚᱜᱼᱚᱭ ᱱᱚᱛᱮ ᱱᱟᱦᱟᱜ ᱵᱚ ᱥᱮᱱᱚᱜᱼᱟ᱾ ᱟᱨ ᱱᱚᱜᱼᱚᱭ ᱱᱚᱰᱮ ᱠᱷᱚᱱ ᱫᱚ ᱱᱟᱦᱟᱜ ᱞᱩᱜᱽᱲᱤ ᱫᱚᱠᱟᱱ ᱜᱮ ᱱᱟᱛᱮ ᱟᱨᱦᱚᱸ ᱮᱦᱚᱵ ᱨᱩᱣᱟᱹᱲ ᱮᱱᱟ᱾ ᱟᱨ ᱱᱚᱛᱮ ᱫᱚ ᱟᱹᱰᱤ ᱵᱷᱮᱜᱟᱨ ᱱᱟᱦᱟᱜ ᱵᱷᱤᱲ᱾ ᱪᱮᱫᱟᱜ ᱥᱮ ᱡᱟᱦᱟᱱᱟᱜ ᱛᱟᱵᱚᱱ ᱤᱧ ᱫᱮᱠᱷᱟᱣ ᱧᱚᱜᱟᱫ ᱯᱮᱭᱟ, ᱟᱬᱜᱚᱱ ᱠᱟᱱ ᱫᱚᱠᱚ ᱦᱮᱸ ᱪᱮ᱾ ᱦᱮᱸ, ᱚᱱᱠᱟ ᱡᱟᱦᱟᱸ ᱞᱮᱠᱟ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟ ᱛᱮ ᱱᱟᱦᱟᱜ ᱠᱚ ᱟᱬᱜᱚᱱᱟ᱾ ᱩᱱᱠᱩ ᱯᱮ ᱧᱮᱞ ᱫᱟᱲᱮᱭᱟᱠᱚ ᱠᱟᱱ ᱜᱮᱭᱟ, ᱚᱱᱠᱟ ᱛᱮ ᱱᱟᱦᱟᱜ ᱟᱬᱜᱚ ᱦᱩᱭᱩᱜᱼᱟ᱾ ᱱᱚᱜᱼᱚ ᱱᱚᱝᱠᱟ ᱛᱮ ᱱᱚᱰᱮ ᱱᱟᱦᱟᱜ ᱮ ᱡᱚᱭᱮᱱᱴ ᱟᱠᱟᱱᱟ ᱱᱩᱭ ᱫᱚ᱾ ᱟᱨ ᱱᱚᱜᱼᱚᱭ ᱱᱚᱝᱠᱟ ᱵᱷᱤᱲ ᱧᱮᱞᱮᱫ ᱜᱮᱭᱟ ᱯᱮ᱾ ᱱᱚᱰᱮ ᱢᱟ ᱵᱟᱨ ᱥᱟᱭᱤᱰ ᱨᱮ ᱛᱟᱵᱚᱱ ᱢᱮᱱᱟᱜ ᱟᱠᱟᱫ ᱫᱚᱠᱟᱱ, ᱟᱨ ᱡᱟᱭᱜᱟ ᱢᱟ ᱦᱩᱰᱤᱧ ᱦᱩᱰᱤᱧ ᱜᱮᱭᱟ, ᱱᱮ ᱱᱤᱱᱟᱹᱜ ᱢᱟᱨᱟᱝ ᱜᱮ᱾ ᱟᱨ ᱥᱟᱢᱟᱱ ᱠᱚᱫᱚ ᱟᱹᱰᱤ ᱛᱟᱜᱽᱲᱟ ᱛᱟᱜᱽᱲᱟ᱾ ᱧᱮᱞᱮᱫᱼᱟ ᱯᱮ ᱱᱚᱰᱮᱱᱟᱜ, ᱢᱟᱥᱮ ᱵᱩᱡᱷᱟᱹᱣ ᱢᱮ᱾ ᱟᱨ ᱯᱟᱨᱚᱢ ᱦᱚᱸ ᱢᱩᱥᱠᱤᱞ ᱩᱛᱟᱹᱨᱚᱜᱼᱟ ᱱᱟᱥᱮ ᱵᱷᱤᱲ ᱨᱮᱫᱚ᱾ ᱟᱨ ᱱᱚᱜᱼᱚᱭ ᱱᱚᱛᱮ ᱫᱚ ᱱᱟᱜ ᱯᱚᱱᱤᱯᱚᱨᱤᱵᱟ, ᱵᱤᱞᱤ ᱵᱤᱞᱟᱹᱛᱤ, ᱥᱟᱶᱛᱮ ᱟᱭᱢᱟ ᱞᱮᱠᱟᱱ ᱯᱷᱚᱞᱢᱩᱞ, ᱡᱚᱛᱚ ᱞᱮᱠᱟᱱᱟᱜ ᱧᱟᱢᱚᱜᱼᱟ ᱱᱚᱛᱮ ᱨᱮᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱛᱮ ᱫᱚ ᱱᱚᱜᱼᱚᱭ ᱱᱚᱝᱠᱟ ᱫᱷᱟᱨᱟ ᱜᱮ᱾ ᱱᱚᱝᱠᱟ ᱫᱷᱟᱨᱟ ᱜᱮ᱾ ᱟᱨ ᱱᱚᱛᱮ ᱫᱚ ᱛᱟᱵᱚ ᱱᱚᱜᱼᱚᱭ ᱱᱚᱣᱟ ᱴᱩᱝᱠᱤ ᱠᱚᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱪᱟᱞᱟ ᱠᱚ, ᱡᱚᱱᱚᱜ ᱠᱚ, ᱦᱟᱱᱛᱮ ᱠᱷᱟᱹᱧᱪᱤ ᱠᱚ, ᱮᱱᱚ ᱛᱮᱱᱚ ᱟᱹᱰᱤ ᱞᱮᱠᱟᱱᱟᱜ ᱜᱮ ᱦᱟᱸᱜ ᱱᱚᱛᱮ ᱨᱮᱦᱚᱸ ᱛᱟᱵᱚ ᱱᱚᱜᱼᱚ ᱱᱚᱣᱟ ᱠᱚ ᱫᱚᱠᱟᱱ, ᱡᱟᱦᱟᱸ ᱪᱮ ᱟᱵᱚᱣᱟᱜ ᱥᱟᱞᱟᱜ ᱡᱚᱯᱲᱟᱣ ᱢᱮᱱᱟᱜ ᱟᱠᱟᱫᱼᱟ᱾ ᱴᱟᱠᱟ ᱵᱤᱱ ᱦᱟᱴᱟᱜ ᱠᱚ ᱡᱟᱦᱟᱸ ᱱᱤᱛᱚᱜ ᱚᱱᱟ ᱦᱟᱴᱟᱜ ᱵᱤᱱ ᱤᱭᱟᱹᱭᱮᱫᱼᱟ, 150 ᱴᱟᱠᱟ᱾ ᱟᱨ ᱱᱚᱜᱼᱚ ᱱᱚᱣᱟ ᱠᱷᱟᱹᱧᱪᱤ ᱫᱚ ᱱᱟᱣᱟ ᱱᱟᱹᱠᱤᱱ ᱠᱤᱱ ᱥᱟᱵ ᱟᱠᱟᱫ ᱫᱚ ᱱᱚᱣᱟ, ᱦᱳᱭ, 260? ᱚ, 160᱾ ᱚ, ᱟᱨ ᱦᱟᱱᱠᱤᱱ ᱫᱚ, ᱦᱟᱱᱠᱤᱱ? 230 ᱴᱟᱠᱟ ᱮᱢᱟᱭ ᱢᱮ᱾ ᱚ, ᱱᱚᱜᱼᱚ ᱱᱚᱝᱠᱟ ᱛᱟᱵᱚ ᱱᱟᱜ 160 ᱫᱟᱢ ᱠᱚᱫᱚ ᱱᱟᱜ ᱛᱟᱵᱚ ᱱᱚᱜᱼᱚ ᱱᱚᱝᱠᱟ ᱱᱟᱜ ᱠᱤᱱ ᱞᱟᱹᱭ ᱠᱮᱜᱼᱟ᱾ ᱚᱱᱠᱟ ᱜᱮ ᱱᱤᱛᱚᱜ ᱫᱚ ᱱᱟᱜ ᱫᱟᱢ ᱧᱚᱜ ᱠᱟᱜ ᱜᱮᱭᱟ ᱱᱟᱜ ᱠᱚ᱾ ᱪᱮᱫ ᱞᱮᱠᱟ? ᱚ, 110 ᱴᱟᱠᱟ᱾ ᱚᱱᱠᱟ ᱜᱮ ᱱᱟᱜ ᱫᱟᱢ ᱠᱚᱫᱚ ᱱᱚᱣᱟ ᱡᱚᱦᱚᱜ ᱫᱚ ᱱᱚᱝᱠᱟ ᱜᱮ᱾ ᱚᱠᱟ ᱠᱚᱨᱮᱱᱟᱜ ᱢᱟᱲᱟᱝ ᱞᱮ ᱞᱟᱹᱜᱤᱫ ᱵᱟ? ᱦᱮᱸ, ᱦᱳᱭ, ᱠᱟᱹᱴᱤᱡ ᱫᱟᱢ ᱠᱚ ᱵᱟᱲᱟᱭ ᱧᱚᱜᱟ, ᱤᱱᱟᱹ ᱫᱚᱠᱚ ᱦᱤᱡᱩᱜᱼᱟ᱾ ᱱᱚᱣᱟ ᱧᱮᱞ ᱠᱟᱛᱮᱫ ᱛᱤᱱᱟᱹᱜ ᱫᱷᱟᱨᱟ ᱠᱚ ᱫᱟᱢ ᱟᱠᱟᱜᱼᱟ ᱱᱮᱥ ᱫᱚ᱾ ᱚ ᱦᱚᱸ, 130, 160 ᱚᱱᱠᱟ ᱥᱮ? ᱦᱳᱭ, ᱤᱱᱟᱹ ᱫᱚ ᱠᱟᱹᱴᱤᱡ ᱠᱚ ᱧᱮᱞ ᱧᱚᱜᱟ, ᱵᱟᱝ ᱱᱮᱥ ᱫᱚ ᱱᱚᱜᱼᱚᱭ ᱱᱚᱝᱠᱟ ᱫᱷᱟᱨᱟ ᱜᱚᱱᱚᱝ ᱠᱚ᱾ ᱱᱚᱜᱼᱚ ᱱᱚᱣᱟ ᱠᱷᱟᱹᱧᱪᱤ ᱠᱚᱫᱚ ᱪᱮᱫ ᱞᱮᱠᱟ? ᱰᱤᱡᱟᱭᱤᱱ ᱫᱟᱢ ᱢᱮᱱᱟᱜᱼᱟ 200, 150᱾ 200, 150᱾ ᱱᱩᱱᱩᱭ ᱯᱟᱞᱮᱱ 150᱾ ᱦᱟᱹᱱᱤ ᱫᱚ 200᱾ ᱦᱳᱭ, ᱚᱱᱠᱟ ᱜᱮ ᱫᱟᱢ ᱠᱚᱫᱚ ᱠᱚᱢ ᱰᱷᱮᱨ ᱢᱟ ᱛᱟᱦᱮᱱ ᱜᱮᱭᱟ ᱱᱚᱣᱟ ᱠᱚᱢᱟ ᱫᱟᱢ ᱫᱚ᱾ ᱟᱫᱚ ᱵᱚᱱ ᱱᱚᱝᱠᱟ ᱜᱩᱲ ᱜᱚᱛᱚᱢ ᱱᱚᱛᱮ ᱫᱚ ᱱᱟᱦᱟᱜ ᱧᱟᱢᱚᱜᱼᱟ᱾ ᱱᱚᱣᱟ ᱥᱟᱭᱤᱰ ᱠᱚᱫᱚ ᱱᱟᱦᱟᱜ ᱜᱩᱲ ᱥᱩᱱᱩᱢ ᱠᱚᱜᱮ᱾ ᱦᱚᱸ, ᱱᱚᱝᱠᱟ ᱛᱮᱫᱚ ᱱᱟᱦᱟᱜ ᱛᱟᱵᱚᱱ ᱜᱚᱴᱟ ᱜᱮ ᱚᱱᱠᱟᱱᱟᱜ ᱜᱮ ᱢᱮᱱᱟᱜ ᱟᱠᱟᱜᱼᱟ᱾ ᱜᱩᱲ ᱠᱤᱱ ᱟᱹᱠᱷᱨᱤᱧᱮᱫᱼᱟ ᱱᱟᱹᱠᱤᱱ᱾ ᱵᱚᱧᱡᱟ ᱛᱟᱹᱠᱤᱱ ᱧᱮᱞ ᱧᱚᱜ ᱠᱤᱱ ᱯᱮ᱾ ᱪᱮᱫ ᱞᱮᱠᱟ ᱵᱤᱱ ᱠᱤᱞᱳ ᱟᱠᱟᱫ ᱞᱟᱹᱭ ᱵᱤᱱ? 60 ᱴᱟᱠᱟ᱾ 1 ᱠᱤᱞᱳ ᱪᱮ 2 ᱠᱤᱞᱳ? ᱚ, ᱫᱮ ᱱᱚᱛᱮ ᱧᱚᱜ ᱵᱤᱱ ᱜᱩᱲ ᱫᱮ᱾ ᱪᱮ ᱵᱟᱹᱵᱤᱱ ᱮᱢᱚᱜᱼᱟ ᱪᱟᱠᱷᱟ? ᱦᱮᱸ, ᱵᱟᱥ, ᱱᱚᱣᱟ ᱟᱹᱰᱤ ᱢᱟᱨᱟᱝ ᱮ ᱮᱢ ᱠᱮᱜᱼᱟ᱾ ᱧᱮᱞ ᱧᱚᱜ ᱯᱮ, ᱟᱫᱚ ᱱᱟᱹᱠᱤᱱ ᱜᱚᱢᱠᱮ ᱥᱟᱞᱟᱜ ᱞᱤᱧ ᱡᱚᱢ ᱧᱚᱜᱟ, ᱱᱮ ᱜᱚᱢᱠᱮ᱾ ᱦᱮᱸ, ᱱᱚᱣᱟ ᱠᱚᱫᱚ ᱠᱚ ᱡᱚᱢ ᱧᱚᱜᱟ᱾ ᱦᱮᱸ, ᱥᱤᱵᱤᱞ ᱠᱟᱱᱟ ᱪᱮ ᱵᱟᱝᱟ ᱞᱟᱹᱭ ᱵᱤᱱ? ᱪᱮ ᱦᱮᱣᱮᱨ ᱠᱟᱱᱟ? ᱛᱟᱵᱚᱱ 60 ᱴᱟᱠᱟ ᱠᱤᱞᱳ ᱱᱟᱦᱟᱜ ᱞᱟᱹᱭᱮᱫᱼᱟ ᱱᱟᱦᱟᱜ ᱠᱚ᱾ ᱱᱩᱠᱩ ᱵᱤᱴᱤ ᱛᱟᱠᱚ ᱢᱟᱥᱮ ᱪᱟᱠᱷᱟᱭ ᱯᱮ ᱵᱤᱴᱤ ᱢᱟᱥᱮ, ᱦᱮᱲᱮᱢᱟ ᱪᱮ ᱵᱟᱝᱜᱮ? ᱱᱩᱭ ᱵᱤᱴᱤ ᱦᱟᱯᱮ ᱡᱚᱢ ᱵᱤᱰᱟᱹᱣᱮᱫᱼᱟ ᱢᱟᱥᱮ, ᱥᱤᱵᱤᱞ ᱠᱟᱱᱟ ᱪᱮ ᱵᱟᱝᱟ? ᱡᱚᱢ ᱢᱮ ᱢᱟ᱾ ᱦᱮᱸ, ᱞᱟᱡᱟᱜ ᱠᱟᱱᱟᱭ᱾ ᱦᱮᱸ, ᱢᱟ ᱡᱚᱢ ᱢᱮ᱾ ᱚᱱᱟ ᱟᱹᱞᱩ ᱠᱚ, ᱯᱮᱸᱭᱟᱡᱽ ᱠᱚ, ᱨᱟᱹᱥᱩᱱ ᱠᱚ᱾ ᱱᱚᱣᱟ ᱜᱮᱠᱚ ᱢᱮᱛᱟᱜᱟᱜᱼᱟ ᱯᱟᱨᱟᱵᱽ ᱦᱟᱴ ᱫᱚ᱾ ᱱᱚᱜᱼᱚᱭ ᱱᱚᱝᱠᱟ ᱵᱷᱤᱲ ᱫᱚ ᱱᱚᱝᱠᱟ ᱜᱮ ᱛᱟᱦᱮᱱ ᱢᱟ ᱰᱟᱴᱷᱚ, ᱛᱚᱵᱮ ᱨᱮ ᱥᱮ ᱯᱟᱨᱟᱵᱽ ᱦᱟᱴ ᱫᱚ ᱯᱟᱨᱟᱵᱽ ᱦᱟᱴ ᱞᱮᱠᱟ᱾ ᱪᱮᱫ ᱞᱮᱠᱟ ᱜᱚᱢᱠᱮ, ᱪᱮᱫ ᱞᱮᱠᱟ ᱜᱩᱲ? ᱪᱮᱫ ᱞᱮᱠᱟ ᱱᱚᱣᱟ? 50 ᱴᱟᱠᱟ᱾ 10 ᱴᱟᱠᱟ᱾ 50 ᱴᱟᱠᱟ᱾ ᱟᱨ ᱦᱟᱱᱟ ᱫᱚ, ᱦᱟᱱᱮ ᱡᱟᱦᱟᱸ ᱫᱚ 55 ᱴᱟᱠᱟ ᱛᱟᱵᱚᱱ, ᱡᱟᱦᱟᱸ ᱦᱟᱱᱟ, ᱡᱟᱦᱟᱸ ᱚᱱᱟ ᱜᱩᱸᱰᱟᱹ ᱠᱟᱛᱮ ᱠᱚ ᱮᱢᱟ, ᱚᱱᱟ ᱫᱚ 55, ᱟᱨ ᱱᱚᱣᱟ ᱫᱚ ᱱᱟᱜ 50 ᱴᱟᱠᱟ᱾ ᱚᱠᱟ ᱜᱩᱲ ᱯᱮ ᱠᱩᱥᱤᱭᱟᱜᱼᱟ, ᱚᱱᱟ ᱤᱫᱤ ᱫᱟᱲᱮᱭᱟᱜᱼᱟ ᱯᱮ᱾ ᱪᱮᱫ ᱞᱮᱠᱟ ᱜᱚᱢᱠᱮ? ᱟᱫᱚ ᱜᱩᱲ ᱠᱚ ᱫᱚ ᱮᱢ ᱧᱚᱜᱚᱜ ᱯᱮ᱾ ᱪᱟᱠᱷᱟ ᱵᱟᱯᱮ ᱮᱢᱚᱜᱼᱟ? ᱪᱮᱫ ᱞᱮᱠᱟ ᱵᱤᱱ ᱜᱚᱱᱚᱝ ᱠᱟᱜᱼᱟ, ᱞᱟᱹᱭ ᱵᱤᱱ ᱚᱱᱟ? ᱚᱱᱟ 50-60 ᱢᱮᱱᱟᱜᱼᱟ᱾ 50 ᱴᱟᱠᱟ? 50 ᱴᱟᱠᱟ᱾ ᱟᱨ ᱤᱭᱟᱹ ᱫᱚ ᱵᱟᱹᱱᱩᱜᱼᱟ? ᱚᱱᱟ ᱠᱩᱴᱟᱹᱢᱟᱜ? ᱠᱩᱴᱟᱹᱢᱟᱜ ᱚᱱᱟ ᱥᱟᱹᱣᱲᱤ ᱵᱟᱵᱚᱱ ᱡᱚᱜᱟᱲ ᱫᱟᱲᱮᱭᱟᱫᱟ᱾ ᱚ᱾ ᱰᱟᱭᱨᱮᱠᱴ ᱱᱤᱛᱚᱜ ᱫᱚ ᱱᱚᱝᱠᱟ ᱜᱮ ᱵᱟᱪᱮ, ᱮᱥᱮᱫᱟᱜ ᱜᱮ᱾ ᱱᱤᱛᱚᱜ ᱫᱚ ᱦᱟᱸᱜ ᱵᱚᱱ ᱥᱮᱴᱮᱨ ᱮᱱᱟ ᱛᱟᱵᱚᱱ ᱱᱚᱛᱮ ᱨᱮᱫᱚ, ᱡᱟᱦᱟᱸ ᱥᱮ ᱱᱚᱜᱼᱚ ᱱᱚᱣᱟ ᱞᱩᱜᱽᱲᱤ ᱠᱚ, ᱥᱟᱹᱲᱤ ᱠᱚ, ᱥᱟᱭᱟ ᱠᱚ, ᱱᱚᱛᱮ ᱦᱚᱸ ᱟᱹᱰᱤ ᱜᱟᱱ ᱱᱚᱜᱼᱚ ᱱᱚᱣᱟ ᱟᱵᱚᱣᱟᱜ ᱦᱚᱨᱚᱜ ᱵᱟᱸᱫᱮ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱢᱟᱱᱮ ᱵᱟᱨᱚ ᱵᱚᱨᱚᱱᱟᱜ ᱟᱹᱰᱤ ᱛᱟᱜᱽᱲᱟ ᱧᱮᱞᱚᱜ ᱠᱟᱱᱟ, ᱟᱹᱰᱤ ᱯᱷᱟᱭᱤᱱ᱾ ᱟᱨ ᱵᱟᱨ ᱥᱟᱦᱟ ᱨᱮᱜᱮ ᱧᱮᱞ ᱫᱟᱲᱮᱭᱟᱜ ᱠᱟᱱ ᱜᱮᱭᱟ ᱯᱮ᱾ ᱛᱤᱱᱟᱹᱜ ᱮᱢ ᱮᱢᱚᱜᱼᱟ? ᱫᱟᱢ ᱥᱮ ᱤᱧᱟᱹᱜ ᱫᱟᱢ ᱛᱤᱱᱟᱹᱜ ᱮᱢ ᱫᱟᱲᱮᱭᱟᱜᱼᱟ? ᱞᱟᱹᱭ ᱢᱮ, ᱮᱢᱟᱢᱟᱹᱧ᱾ ᱚᱱᱟ ᱠᱚᱨᱮ ᱠᱚ ᱦᱟᱛᱟᱣᱮᱫᱼᱟ, ᱥᱚᱠᱛᱚ ᱫᱚ ᱢᱮᱱᱟᱜ ᱟᱠᱟᱫ ᱠᱚᱣᱟ᱾ ᱱᱚᱣᱟ ᱠᱚᱨᱮ ᱯᱩᱨᱟᱹ ᱠᱚ ᱦᱟᱛᱟᱣᱮᱫᱼᱟ᱾ ᱚᱱᱛᱮ ᱫᱚ ᱠᱷᱟᱹᱞᱤ ᱠᱷᱟᱹᱞᱤ ᱫᱷᱟᱨᱟ ᱜᱮᱭᱟ᱾ ᱠᱟᱛᱷᱟ ᱢᱟᱱᱟᱣ ᱵᱟᱛᱟᱣ ᱵᱤᱱ᱾ ᱟᱨ ᱛᱚᱵᱮ ᱫᱚ ᱵᱮᱥ ᱞᱩᱜᱽᱲᱤ ᱮᱢᱟᱵᱤᱱ ᱠᱟᱱᱟ᱾ ᱟᱨ ᱟᱹᱞᱤᱧ ᱠᱷᱚᱱ ᱡᱩᱫᱤ ᱱᱩᱠᱩ ᱡᱟᱦᱟᱸ ᱞᱩᱜᱽᱲᱤ ᱵᱤᱱ ᱤᱫᱤᱭᱟ, ᱱᱟᱯᱟᱭ ᱵᱟᱲᱟ ᱜᱮ? ᱦᱚᱸ, ᱱᱟᱯᱟᱭ ᱵᱟᱲᱟ, ᱟᱹᱰᱤ ᱦᱳᱭ, ᱚᱱᱠᱟ ᱜᱮ᱾ ᱡᱚᱢᱠᱟᱣ ᱜᱮ ᱛᱮᱦᱮᱧ ᱫᱚ ᱵᱷᱤᱲ ᱜᱮ ᱵᱩᱡᱷᱟᱹᱜ ᱠᱟᱱᱟ᱾ ᱯᱩᱨᱟᱹ ᱵᱷᱤᱲ ᱜᱮ ᱵᱟᱪᱮ? ᱦᱚᱸ᱾ ᱟᱬᱜᱟᱛ ᱠᱷᱚᱱ ᱜᱮ ᱯᱟᱞᱮᱱᱚᱜ? ᱟᱬᱜᱟᱛ ᱠᱷᱚᱱ ᱜᱮ ᱯᱩᱨᱟᱹ ᱥᱟᱹᱨᱫᱤ ᱟᱠᱟᱱᱟ᱾ ᱥᱟᱹᱨᱫᱤ ᱜᱮ᱾ ᱛᱚᱲᱟ, ᱯᱮᱸᱭᱟᱡᱽ ᱛᱚᱲᱟ, ᱵᱤᱞᱟᱹᱛᱤ ᱛᱚᱲᱟ, ᱱᱚᱣᱟ ᱪᱮᱫ ᱛᱚᱲᱟ? ᱠᱚᱵᱤ ᱛᱚᱲᱟ᱾ ᱪᱮᱫ ᱞᱮᱠᱟ ᱜᱚᱢᱠᱮ ᱜᱩᱲ? ᱜᱩᱲ ᱛᱟᱞᱟᱝ ᱱᱚᱣᱟ 55 ᱪᱟᱠᱮ ᱣᱟᱞᱟ, ᱟᱨ ᱜᱤᱞᱟᱹᱥ ᱠᱷᱟᱱ ᱫᱚ 50 ᱴᱟᱠᱟ᱾ ᱜᱤᱞᱟᱹᱥ ᱠᱷᱟᱱ 50 ᱵᱟᱪᱮ? ᱦᱳᱭ, ᱦᱳᱭ᱾ ᱟᱨ ᱦᱟᱱᱟ ᱠᱷᱟᱱ 55᱾ 400 ᱦᱩᱭᱱᱟ ᱛᱟᱵᱤᱱ᱾ ᱢᱟᱥᱮ ᱪᱟᱠᱷᱟ ᱮᱢ ᱧᱚᱜᱚᱜ ᱵᱤᱱ ᱫᱮ, ᱪᱟᱠᱷᱟ ᱧᱚᱜᱟᱞᱤᱧ ᱠᱟᱹᱴᱤᱡ᱾ ᱟᱹᱰᱤ ᱜᱟᱱ ᱵᱤᱱ ᱮᱢ ᱠᱮᱜᱼᱟ, ᱟᱹᱰᱤ ᱜᱟᱱ ᱮᱢ ᱠᱮᱜᱼᱟ᱾ ᱱᱩᱠᱤᱱ ᱜᱚᱢᱠᱮ ᱛᱮᱜᱮᱞᱤᱧ ᱮᱢ ᱧᱚᱜ ᱠᱤᱱ ᱜᱮᱭᱟ᱾ ᱥᱟᱵ ᱵᱤᱱ ᱫᱮ, ᱟᱹᱵᱤᱱ ᱡᱚᱢ ᱧᱚᱜᱟ ᱵᱚᱱ, ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱚᱱᱟ ᱫᱚ ᱱᱟᱦᱟᱜ ᱛᱟᱵᱚᱱ 55 ᱴᱟᱠᱟ ᱠᱤᱞᱳ᱾ ᱱᱮᱥᱟᱜ 55 ᱴᱟᱠᱟ᱾ ᱟᱨ ᱢᱤᱫᱴᱟᱝ ᱡᱟᱦᱟᱸ ᱛᱟᱵᱚᱱ ᱜᱤᱞᱟᱹᱥ ᱵᱟᱞᱟ, ᱚᱱᱟ ᱫᱚ 50 ᱴᱟᱠᱟ᱾ ᱱᱚᱜᱼᱚ ᱱᱚᱝᱠᱟᱱᱟᱜ ᱱᱮᱥᱟᱜ ᱱᱚᱰᱮ ᱫᱚ 55, 50, 60 ᱚᱱᱠᱟᱭᱟ ᱱᱟᱦᱟᱜ ᱠᱚ᱾ ᱚᱠᱚᱭ ᱚᱠᱟ ᱞᱮᱠᱟ, ᱟᱫᱚ 5-10 ᱴᱟᱠᱟ ᱜᱮ ᱱᱟᱦᱟᱜ ᱰᱤᱯᱷᱟᱨᱮᱱᱥ ᱛᱟᱦᱮᱱ ᱠᱟᱱᱟ᱾ ᱟᱨ ᱥᱮᱴᱮᱨ ᱩᱛᱟᱹᱨ ᱮᱱᱟ ᱪᱮ ᱯᱟᱨᱟᱵᱽ, ᱚᱱᱟ ᱠᱷᱟᱹᱛᱤᱨ ᱫᱟᱢ ᱫᱚ ᱱᱚᱝᱠᱟ ᱜᱮ ᱱᱮᱥᱟᱜ ᱫᱚ᱾ ᱟᱫᱚ ᱵᱚ ᱥᱮᱴᱮᱨ ᱟᱠᱟᱱᱟ ᱛᱟᱵᱚ ᱱᱚᱰᱮ ᱡᱟᱦᱟᱸ ᱥᱮ ᱱᱚᱣᱟ ᱠᱟᱹᱨᱦᱟᱹᱭ ᱠᱚ, ᱱᱟᱫᱽᱣᱟ ᱠᱚ, ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱜᱚᱱᱚᱝ ᱠᱚ᱾ କେମିତି କରେ ଗୋ କଢ଼ାଇ? କେମିତି ଏଗା? ଏଗା? କଢ଼ାଇଗା? ସେଟା 50 ଟଙ୍କା। ᱦᱟᱱᱟ ᱛᱟᱵᱚ ᱫᱚ ᱱᱟᱦᱟᱜ 50 ᱴᱟᱠᱟ ᱟᱨ ᱱᱚᱣᱟ ᱫᱚ ᱱᱟᱦᱟᱜ 120᱾ ᱮᱜᱟ ᱡᱮ ᱱᱟᱫᱽᱣᱟ ᱠᱮᱢᱛᱤ? ᱱᱚᱣᱟ ᱫᱚ ᱱᱟᱦᱟᱜ ᱛᱟᱵᱚᱱ 350᱾ ᱮᱜᱟ ᱡᱮ 200? 200᱾ 200 ᱛᱟᱵᱚᱱ, ᱱᱚᱣᱟ 250᱾ ᱱᱚᱜᱼᱚ ᱱᱚᱝᱠᱟ ᱛᱟᱵᱚᱱ ᱱᱟᱦᱟᱜ ᱫᱟᱢ ᱠᱚᱫᱚ ᱯᱮ ᱧᱮᱞ ᱫᱟᱲᱮᱭᱟᱜ ᱠᱟᱱᱟ᱾ ᱱᱮᱥᱟᱜ ᱫᱚ ᱯᱩᱨᱟᱹ ᱢᱟᱱᱮ ᱫᱟᱢ ᱟᱠᱟᱫ ᱠᱚ ᱱᱚᱜᱼᱚᱭ ᱱᱚᱝᱠᱟ᱾ ᱛᱚ ᱫᱮᱞᱟ ᱚᱱᱠᱟ ᱜᱮ ᱱᱟᱦᱟᱜ ᱟᱨ ᱚᱱᱛᱮ ᱱᱟᱦᱟᱜ ᱵᱚ ᱠᱩᱞᱤ ᱧᱚᱜ ᱠᱚᱣᱟ, ᱚᱱᱛᱮ ᱠᱚᱨᱮ ᱚᱠᱟ ᱞᱮᱠᱟ ᱫᱟᱢ ᱠᱚ᱾ ᱱᱚᱣᱟ ᱠᱚᱨᱮ ᱟᱹᱜᱩ ᱠᱟᱜᱼᱟ ᱠᱚ ᱟᱨᱦᱚᱸ ᱟᱹᱰᱤ ᱜᱟᱱ ᱜᱮ ᱱᱟᱦᱟᱜ ᱱᱚᱜᱼᱚ ᱱᱚᱣᱟ ᱥᱟᱭᱤᱰ ᱠᱚᱨᱮ᱾ କେମିତି ଗୋ ଏଗା? କଢ଼ାଇ ଗା? 50। 50 ᱴᱟᱠᱟ ᱜᱮ ᱛᱟᱵᱚᱱ᱾ ᱧᱮᱞ ᱫᱟᱲᱮᱭᱟᱜ ᱠᱟᱱ ᱜᱮᱭᱟ ᱯᱮ, ᱚᱱᱟ ᱠᱚᱫᱚ 50 ᱴᱟᱠᱟ᱾ ᱱᱩᱠᱤᱱ ᱱᱟᱦᱟᱜ ᱠᱤᱱ ᱞᱟᱹᱭ ᱠᱮᱜᱼᱟ᱾ ᱚᱱᱟ ᱯᱮ ᱧᱮᱞ ᱠᱟᱱᱟ ᱱᱟᱫᱽᱣᱟ᱾ ᱪᱮᱫ ᱞᱮᱠᱟᱭ ᱜᱚᱱᱚᱝ ᱠᱟᱜᱼᱟ ᱜᱚᱢᱠᱮ? ᱠᱮᱢᱛᱮ? ᱮᱜᱟ? 300᱾ ᱠᱮᱢᱛᱮ ᱥᱮᱜᱟ? 250 ᱛᱟᱵᱚᱱ, ᱚᱱᱟ ᱠᱚᱫᱚ ᱱᱟᱦᱟᱜ ᱢᱟᱨᱟᱝ ᱜᱮᱭᱟ ᱚᱱᱟ ᱠᱚᱫᱚ᱾ ᱟᱨ ᱱᱚᱣᱟ ᱠᱚᱫᱚ ᱱᱟᱦᱟᱜ 350᱾ ᱛᱚ ᱫᱟᱢ ᱠᱚᱫᱚ ᱛᱟᱵᱚᱱ ᱱᱚᱜᱼᱚᱭ ᱱᱚᱝᱠᱟ ᱱᱟᱦᱟᱜ 250, 300, ᱚᱱᱮ ᱚᱱᱠᱟ ᱜᱮ ᱱᱟᱦᱟᱜ 50 ᱴᱟᱠᱟ ᱰᱤᱯᱷᱟᱨᱮᱱᱥ ᱢᱮᱱᱟᱜ ᱟᱠᱟᱫ ᱫᱚ᱾ ᱟᱨ ᱞᱟᱹᱴᱩ ᱦᱩᱰᱤᱧ ᱫᱚ ᱱᱟᱦᱟᱜ ᱢᱮᱱᱟᱜ ᱟᱠᱟᱫ ᱜᱮᱭᱟ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱢᱟ ᱱᱟᱦᱟᱜ ᱵᱟᱹᱲᱛᱤ ᱠᱷᱚᱱ ᱢᱟ ᱱᱚᱜᱼᱚ ᱱᱚᱣᱟ ᱠᱚᱜᱮ, ᱱᱟᱫᱽᱣᱟ ᱠᱚᱜᱮ ᱵᱚ ᱫᱚᱨᱠᱟᱨᱚᱜᱼᱟ᱾ ᱚᱱᱮ ᱤᱭᱟᱹ ᱯᱤᱴᱷᱟᱹ ᱪᱚᱸᱫᱟ ᱵᱟᱠᱷᱨᱟ, ᱚᱱᱟ ᱠᱚᱜᱮ᱾ ᱵᱚᱱ ᱡᱟᱦᱳ ᱵᱷᱤᱲ ᱟᱠᱟᱱ ᱜᱮᱭᱟ ᱠᱚ ᱱᱤᱛᱚᱜ ᱦᱚᱸ᱾ ᱟᱨ ᱱᱤᱛᱚᱜ ᱱᱟᱦᱟᱜ ᱛᱟᱵᱚᱱ ᱴᱟᱭᱤᱢ ᱦᱩᱭᱩᱜ ᱠᱟᱱᱟ 2:30 ᱜᱟᱱ᱾ ᱟᱨ ᱦᱚᱲ ᱠᱚᱫᱚ ᱱᱚᱜᱼᱚ ᱱᱚᱝᱠᱟ ᱢᱮᱱᱟᱜ ᱟᱠᱟᱫ ᱠᱚᱜᱮᱭᱟ, ᱟᱹᱰᱤ ᱥᱚᱠᱛᱚ ᱜᱮ ᱵᱷᱤᱲ ᱠᱚᱫᱚ ᱱᱚᱣᱟ ᱞᱩᱜᱽᱲᱤ ᱫᱚᱠᱟᱱ ᱥᱟᱭᱤᱰ ᱠᱚᱦᱚᱸ᱾ ᱟᱹᱰᱤ ᱥᱚᱠᱛᱚ ᱜᱮ ᱱᱟᱦᱟᱜ ᱵᱷᱤᱲ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱡᱟᱦᱟᱸ ᱪᱮ ᱱᱚᱣᱟ ᱵᱚᱦᱚᱲᱫᱟ ᱨᱮᱱᱟᱜ ᱡᱟᱦᱟᱸ ᱱᱚᱣᱟ ᱥᱟᱠᱨᱟᱛ ᱯᱚᱨᱚᱵᱽ ᱦᱟᱴ ᱛᱟᱵᱚᱱ ᱟᱹᱰᱤ ᱥᱚᱠᱛᱚ ᱜᱮ ᱱᱟᱦᱟᱜ ᱵᱷᱤᱲ ᱵᱷᱟᱲ ᱠᱚᱫᱚ ᱛᱟᱦᱮᱸ ᱞᱮᱱᱟ᱾ ᱟᱨ ᱚᱱᱮ ᱚᱱᱠᱟ ᱱᱟᱜ ᱵᱚ ᱠᱩᱞᱤ ᱵᱟᱲᱟ ᱠᱮᱫ ᱠᱚᱣᱟ ᱜᱩᱲ ᱠᱚ ᱚᱠᱟ ᱞᱮᱠᱟ ᱱᱟᱜ ᱠᱤᱞᱳ ᱛᱟᱵᱚᱱ᱾ ᱞᱟᱹᱭᱟᱫ ᱵᱚᱱ ᱜᱤᱭᱟᱹᱧ ᱡᱟᱦᱟᱸ ᱥᱮ ᱚᱱᱟ ᱜᱤᱞᱟᱹᱥ ᱵᱟᱞᱟ ᱦᱚᱸ ᱟᱨ ᱵᱟᱝ ᱦᱟᱸᱜ ᱛᱟᱵᱚᱱ ᱡᱟᱦᱟᱸ ᱚᱱᱟ ᱟᱨ ᱢᱤᱫᱴᱮᱱ ᱡᱟᱦᱟᱸ ᱚᱱᱟ ᱯᱚᱥᱟᱜ ᱠᱟᱛᱮ ᱱᱟᱦᱟᱜ ᱠᱚ ᱮᱢᱟ, ᱚᱱᱟ ᱠᱷᱚᱱᱟᱜ ᱵᱚ ᱠᱩᱞᱤ ᱠᱮᱫ ᱠᱚᱜᱮᱭᱟ ᱱᱟᱦᱟᱜ, ᱞᱟᱹᱭ ᱠᱮᱫ ᱜᱮᱭᱟ ᱠᱚ᱾ ᱟᱨ ᱱᱟᱫᱽᱣᱟ ᱠᱚᱦᱚᱸ ᱟᱨ ᱵᱟᱝ ᱱᱟᱦᱟᱜ ᱛᱟᱵᱚ ᱡᱟᱦᱟᱸ ᱠᱷᱟᱹᱧᱪᱤ ᱠᱚ, ᱦᱟᱴᱟᱜ ᱠᱚ, ᱚᱱᱟ ᱠᱚ ᱱᱟᱦᱟᱜ ᱵᱚ ᱠᱩᱞᱤ ᱵᱟᱲᱟ ᱧᱚᱜ ᱠᱮᱫ ᱠᱚᱜᱮᱭᱟ ᱚᱠᱟ ᱞᱮᱠᱟ ᱱᱟᱦᱟᱜ ᱫᱟᱢ ᱠᱚ ᱱᱟᱦᱟᱜ, ᱜᱚᱱᱚᱝ ᱠᱚ ᱱᱟᱦᱟᱜ ᱠᱚ ᱞᱟᱹᱭ ᱵᱟᱲᱟ ᱠᱮᱫᱟ ᱛᱟᱵᱚᱱ᱾ ᱱᱚᱜᱼᱚ ᱱᱚᱝᱠᱟ ᱫᱷᱟᱨᱟ ᱜᱮ ᱱᱟᱦᱟᱜ ᱱᱚᱣᱟ ᱥᱟᱠᱨᱟᱛ ᱯᱚᱨᱚᱵᱽ ᱦᱚᱛᱮ ᱛᱮ ᱛᱟᱵᱚᱱ ᱫᱟᱢ ᱠᱚᱫᱚ ᱱᱟᱦᱟᱜ ᱚᱱᱮ ᱚᱱᱠᱟ ᱦᱮᱸᱥᱮ᱾ ᱟᱨ ᱵᱷᱤᱲ ᱠᱚᱫᱚ ᱟᱹᱰᱤ ᱥᱚᱠᱛᱚ ᱜᱮ ᱱᱟᱦᱟᱜ ᱛᱟᱦᱮᱸ ᱞᱮᱱᱟ, ᱧᱮᱞ ᱠᱮᱫ ᱜᱮᱭᱟ ᱱᱟᱦᱟᱜ ᱯᱮ ᱦᱮᱸᱥᱮ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱵᱚ ᱨᱩᱣᱟᱹᱲ ᱠᱟᱱᱟ, ᱪᱮᱫᱟᱜ ᱥᱮ ᱴᱟᱭᱤᱢ ᱠᱚ ᱱᱟᱦᱟᱜ ᱟᱹᱰᱤ ᱜᱟᱱ ᱜᱮ ᱱᱟᱦᱟᱜ ᱦᱩᱭ ᱜᱚᱫ ᱮᱱ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱞᱮᱱᱟ ᱱᱚᱣᱟ ᱛᱮᱦᱮᱧᱟᱜ ᱵᱷᱤᱰᱤᱭᱳ, ᱡᱟᱦᱟᱸ ᱪᱮ ᱱᱚᱣᱟ ᱥᱟᱠᱨᱟᱛ ᱯᱚᱨᱚᱵᱽ ᱤᱫᱤ ᱠᱟᱛᱮ ᱦᱟᱴ ᱠᱷᱚᱱᱟᱜ ᱟᱹᱰᱤ ᱱᱟᱯᱟᱭ ᱜᱮ ᱱᱟᱦᱟᱜ ᱞᱟᱜᱟᱣ ᱞᱮᱱᱟ ᱛᱟᱵᱚᱱ ᱵᱷᱤᱲ ᱵᱷᱟᱲ ᱠᱚ᱾ ᱛᱚ ᱴᱷᱤᱠ ᱜᱮᱭᱟ, ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾